ᱥᱟᱱᱟᱢ ᱠᱚ ᱜᱩᱱ ᱢᱟᱱᱟᱣ ᱞᱟᱥᱟᱬᱦᱮᱫ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ, ᱛᱮᱦᱮᱧ ᱫᱚᱧ ᱥᱮᱴᱮᱨ ᱟᱠᱟᱱᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱦᱚᱱᱚᱛ ᱜᱟᱹᱢᱵᱷᱟᱹᱨᱤᱭᱟᱹ ᱵᱚᱱᱚᱛ ᱠᱩᱪᱩᱝ ᱫᱤᱥᱚᱢ ᱠᱩᱞᱦᱩᱰᱤ ᱟᱹᱛᱩ᱾ ᱟᱨ ᱱᱚᱣᱟ ᱠᱩᱞᱦᱩᱰᱤ ᱟᱹᱛᱩ ᱡᱟᱦᱮᱨ ᱜᱟᱲ ᱨᱮᱭᱟᱜ ᱜᱮ ᱢᱤᱫ ᱦᱟᱦᱟᱲᱟ ᱢᱟᱨᱟᱝ ᱜᱷᱚᱴᱚᱱᱤᱧ ᱫᱮᱠᱷᱟᱣ ᱟᱵᱚᱱ ᱠᱟᱱᱟ᱾ ᱱᱩᱠᱩ ᱡᱟᱦᱟᱸ ᱵᱚᱱ ᱧᱮᱞᱮᱫ ᱠᱚᱣᱟ, ᱱᱩᱠᱩ ᱫᱚ ᱠᱩᱞᱦᱩᱰᱤ ᱟᱹᱛᱩ ᱨᱤᱱ ᱢᱤᱫ ᱫᱚᱞ ᱨᱤᱱ ᱢᱟᱹᱡᱷᱤ ᱱᱟᱭᱠᱮ ᱟᱹᱛᱩ ᱜᱟᱶᱞᱟ ᱠᱚ ᱟᱨ ᱥᱟᱱᱟᱢ ᱠᱚᱲᱟ ᱠᱩᱲᱤ ᱠᱚ ᱨᱟᱹᱥᱠᱟᱹ ᱥᱟᱛᱞᱟᱜ ᱛᱮᱦᱮᱧ 24 ᱢᱟᱨᱪ ᱥᱤᱸᱜᱤ ᱢᱟᱦᱟ ᱦᱤᱞᱳᱜ ᱵᱟᱦᱟ ᱵᱚᱸᱜᱟ ᱠᱚ ᱨᱮᱞᱟ ᱦᱤᱡᱩᱜ ᱠᱟᱱᱟ ᱠᱩᱞᱦᱩᱰᱤ ᱡᱟᱦᱮᱨ ᱜᱟᱲ ᱛᱮ᱾ ᱟᱨ ᱱᱩᱠᱩ ᱟᱠᱚᱣᱟᱜ ᱵᱚᱸᱜᱟ ᱥᱟᱯᱟᱵ ᱦᱟᱴᱟᱜ, ᱫᱟᱹᱣᱲᱟᱹ, ᱥᱟᱨᱡᱚᱢ ᱵᱟᱦᱟ, ᱢᱟᱛᱠᱚᱢ ᱜᱮᱞᱮ, ᱥᱤᱢ ᱪᱤᱭᱟᱹᱢ, ᱦᱟᱺᱰᱤ, ᱠᱟᱹᱯᱤ, ᱟᱜᱼᱥᱟᱨ, ᱟᱭᱢᱟ ᱱᱚᱝᱠᱟ ᱵᱚᱸᱜᱟ ᱥᱟᱯᱟᱵ ᱥᱟᱡᱟᱣ ᱠᱟᱛᱮ ᱨᱟᱹᱥᱠᱟᱹ ᱥᱟᱛᱞᱟᱜ ᱵᱟᱦᱟ ᱵᱚᱸᱜᱟ ᱠᱚ ᱨᱮᱞᱟ ᱦᱤᱡᱩᱜ ᱠᱟᱱᱟ᱾ ᱟᱨ ᱱᱚᱰᱮ ᱥᱮᱴᱮᱨ ᱢᱮᱱᱟᱜ ᱠᱚᱣᱟ ᱛᱮᱦᱮᱧ ᱯᱩᱞᱤᱥ ᱯᱨᱚᱥᱟᱥᱚᱱ ᱠᱚᱦᱚᱸ, ᱟᱨ ᱥᱟᱶᱛᱮ ᱱᱚᱣᱟ ᱥᱩᱨ ᱥᱟᱺᱜᱤᱧ ᱯᱩᱲᱥᱤ ᱢᱟᱹᱡᱷᱤ ᱠᱚᱦᱚᱸ ᱥᱮᱴᱮᱨ ᱢᱮᱱᱟᱜ ᱠᱚᱣᱟ᱾ ᱟᱨ ᱱᱚᱛᱮ ᱡᱟᱦᱟᱸ ᱱᱩᱠᱩ ᱵᱚᱱ ᱧᱮᱞ ᱠᱚᱣᱟ, ᱱᱩᱠᱩ ᱟᱨ ᱢᱤᱫ ᱫᱚᱞ ᱨᱤᱱ ᱢᱟᱹᱡᱷᱤ ᱱᱟᱭᱠᱮ ᱟᱹᱛᱩ ᱜᱟᱶᱞᱟ ᱠᱚ, ᱱᱩᱠᱩ ᱫᱚ 19 ᱢᱟᱨᱪ ᱦᱤᱞᱳᱜ ᱵᱟᱦᱟ ᱵᱚᱸᱜᱟ ᱠᱚ ᱵᱚᱸᱜᱟ ᱟᱠᱟᱱᱟ ᱱᱚᱣᱟ ᱡᱟᱦᱮᱨ ᱜᱟᱲ ᱨᱮᱜᱮ᱾ ᱟᱨ ᱛᱮᱦᱮᱧ ᱱᱩᱠᱩ ᱠᱚ ᱫᱟᱹᱵᱤᱭᱮᱫᱼᱟ ᱡᱮ ᱛᱮᱦᱮᱧᱟᱜ 24 ᱢᱟᱨᱪ ᱨᱮᱭᱟᱜ ᱵᱟᱦᱟ ᱵᱚᱸᱜᱟ ᱫᱚ ᱱᱩᱠᱩ ᱵᱟᱞᱮ ᱵᱚᱸᱜᱟ ᱦᱚᱪᱚ ᱟᱠᱚᱣᱟ ᱟᱨ ᱱᱚᱣᱟ ᱡᱟᱦᱮᱨ ᱜᱟᱲ ᱛᱮ ᱵᱟᱞᱮ ᱵᱚᱞᱚ ᱦᱚᱪᱚ ᱟᱠᱚᱣᱟ᱾ ᱚᱱᱟ ᱞᱟᱹᱜᱤᱫ ᱛᱮ ᱥᱟᱱᱟᱢ ᱠᱩᱲᱤ ᱠᱚᱲᱟ ᱱᱚᱣᱟ ᱡᱟᱦᱮᱨ ᱜᱟᱲ ᱨᱮᱭᱟᱜ ᱪᱷᱟᱴᱠᱟ ᱫᱩᱣᱟᱹᱨ ᱨᱮ ᱡᱟᱸᱜᱮ ᱫᱟᱨᱟᱢ ᱠᱚ ᱛᱤᱸᱜᱩ ᱟᱠᱟᱱᱟ᱾ ᱥᱟᱶ ᱥᱟᱶᱛᱮ ᱱᱚᱣᱟ ᱡᱟᱦᱮᱨ ᱜᱟᱲ ᱵᱚᱞᱚᱱ ᱫᱩᱣᱟᱹᱨ ᱦᱚᱸᱠᱚ ᱪᱟᱹᱵᱤ ᱠᱮᱴᱮᱡ ᱟᱠᱟᱫᱼᱟ᱾ ᱟᱨ ᱠᱟᱛᱷᱟ ᱨᱮ ᱵᱟᱲᱟᱭᱚᱜ ᱠᱟᱱᱟ ᱡᱮ ᱱᱚᱣᱟ ᱠᱩᱞᱰᱤ ᱟᱹᱛᱩ ᱨᱮᱫᱚ ᱟᱭᱢᱟ ᱥᱮᱨᱢᱟ ᱞᱟᱦᱟ ᱠᱷᱚᱱᱟᱜ ᱜᱮ ᱢᱤᱫᱴᱟᱝ ᱵᱟᱨᱭᱟ ᱢᱟᱹᱡᱷᱤ ᱱᱟᱭᱠᱮ ᱠᱟᱛᱮᱫ ᱵᱚᱸᱜᱟ ᱵᱩᱨᱩ ᱠᱟᱹᱢᱤ ᱦᱚᱨᱟ ᱫᱚᱠᱚ ᱛᱚᱨᱟᱣ ᱟᱹᱜᱩ ᱟᱠᱟᱫᱼᱟ ᱛᱮᱦᱮᱧ ᱦᱟᱹᱨᱤᱡ᱾ ᱢᱮᱱᱠᱷᱟᱱ ᱛᱮᱦᱮᱧ ᱴᱟᱴᱠᱟ ᱜᱮ ᱵᱟᱠᱚ ᱜᱟᱯᱟᱱ ᱠᱟᱱᱟ, ᱟᱱᱟᱴ ᱥᱤᱨᱡᱟᱹᱣ ᱮᱱᱟ, ᱡᱟᱸᱜᱮ ᱫᱟᱨᱟᱢ ᱛᱤᱸᱜᱩᱭᱮᱱ ᱛᱟᱠᱚᱣᱟ ᱪᱤᱠᱟᱹᱛᱮ? ᱱᱚᱣᱟ ᱜᱮ ᱠᱩᱠᱞᱤ ᱨᱟᱠᱟᱵ ᱠᱟᱱᱟ᱾ ᱚᱱᱟ ᱥᱚᱞᱦᱮ ᱞᱟᱹᱜᱤᱫ ᱛᱮ ᱯᱩᱞᱤᱥ ᱯᱨᱚᱥᱟᱥᱚᱱ ᱠᱷᱚᱱ ᱮᱦᱚᱵ ᱠᱟᱛᱮᱫ ᱱᱚᱣᱟ ᱥᱩᱨ ᱥᱟᱺᱜᱤᱧ ᱯᱩᱲᱥᱤ ᱢᱟᱹᱡᱷᱤ ᱠᱚᱦᱚᱸ ᱥᱮᱴᱮᱨ ᱢᱮᱱᱟᱜ ᱠᱚᱣᱟ᱾ ᱛᱚᱵᱮ ᱫᱮᱞᱟ ᱵᱚᱱ ᱱᱚᱣᱟ ᱦᱚᱸ ᱵᱟᱲᱟᱭ ᱞᱟᱹᱠᱛᱤ ᱠᱟᱱᱟ ᱡᱮ ᱛᱮᱦᱮᱧ ᱱᱩᱠᱩᱣᱟᱜ ᱱᱮᱭᱟᱣ ᱛᱟᱯᱟᱢ ᱠᱟᱹᱯᱷᱟᱹᱨᱤᱭᱟᱹ ᱪᱮ ᱟᱱᱟᱴ ᱛᱤᱱᱟᱹᱜ ᱠᱚ ᱥᱚᱞᱦᱮ ᱫᱟᱲᱮᱭᱟᱜ ᱠᱟᱱᱟ, ᱥᱚᱢᱟᱫᱷᱟᱱ ᱫᱟᱲᱮᱭᱟᱜ ᱠᱟᱱᱟ, ᱱᱚᱣᱟ ᱦᱚᱸ ᱵᱟᱲᱟᱭ ᱞᱟᱹᱠᱛᱤ ᱠᱟᱱᱟ᱾ ᱛᱚᱵᱮ ᱥᱟᱹᱨᱤᱜᱮ ᱱᱚᱣᱟ ᱠᱩᱞᱦᱤ ᱟᱹᱛᱩ ᱨᱮᱫᱚ ᱠᱟᱛᱷᱟ ᱨᱮ ᱵᱟᱲᱟᱭ ᱧᱟᱢ ᱠᱟᱱᱟ, ᱟᱭᱢᱟ ᱥᱮᱨᱢᱟ ᱞᱟᱦᱟ ᱠᱷᱚᱱᱟᱜ ᱱᱚᱣᱟ ᱠᱚᱯᱚᱴ ᱛᱟᱠᱚ ᱪᱮ ᱱᱚᱣᱟ ᱟᱱᱟᱴ ᱛᱟᱠᱚ ᱥᱤᱨᱡᱟᱹᱣ ᱠᱟᱱᱟ, ᱱᱚᱣᱟ ᱫᱚ ᱞᱮᱛᱟᱲ ᱜᱮ ᱦᱮᱡ ᱟᱹᱜᱩᱜ ᱠᱟᱱᱟ ᱛᱮᱦᱮᱧ ᱦᱟᱹᱨᱤᱡ᱾ ᱟᱨ ᱴᱟᱴᱠᱟ ᱜᱮ ᱛᱮᱦᱮᱧ ᱵᱟᱠᱚ ᱜᱟᱯᱟᱱ ᱞᱮᱱᱟ ᱪᱮᱫ ᱞᱮᱠᱟᱛᱮ? ᱱᱚᱣᱟ ᱟᱹᱰᱤ ᱢᱟᱨᱟᱝ ᱠᱩᱠᱞᱤ ᱨᱟᱠᱟᱵ ᱠᱟᱱᱟ᱾ ᱛᱚᱵᱮ ᱫᱮᱞᱟ ᱵᱚᱱ ᱛᱮᱦᱮᱧ ᱱᱚᱣᱟ ᱨᱮᱭᱟᱜ ᱯᱷᱮᱰᱟᱛ ᱠᱟᱛᱷᱟ ᱪᱮ ᱱᱚᱣᱟ ᱨᱮᱭᱟᱜ ᱵᱩᱴᱟᱹ ᱠᱟᱛᱷᱟ ᱦᱚᱸ ᱵᱟᱰᱟᱭ ᱨᱮᱭᱟᱜ ᱵᱚᱱ ᱨᱤᱠᱟᱹᱭᱟ ᱡᱮ ᱱᱚᱣᱟ ᱟᱱᱟᱴ ᱛᱟᱠᱚ ᱪᱮ ᱱᱚᱣᱟ ᱠᱟᱹᱯᱷᱟᱹᱨᱤᱭᱟᱹ ᱱᱮᱭᱟᱣ ᱛᱟᱯᱟᱢ ᱪᱤᱠᱟᱹᱛᱮ ᱥᱤᱨᱡᱟᱹᱣ ᱮᱱᱟ, ᱚᱠᱟᱨᱮ ᱯᱷᱮᱰᱟᱛ ᱮᱱᱟ, ᱚᱠᱟ ᱠᱷᱚᱱ ᱮᱦᱚᱵ ᱮᱱᱟ, ᱚᱠᱟ ᱠᱷᱚᱱ ᱮᱛᱚᱦᱚᱵ ᱠᱟᱱᱟ, ᱱᱚᱣᱟ ᱦᱚᱸ ᱵᱟᱰᱟᱭ ᱨᱮᱭᱟᱜ ᱞᱟᱹᱠᱛᱤ ᱢᱮᱱᱟᱜᱼᱟ᱾ ᱛᱚᱵᱮ ᱱᱚᱣᱟ ᱨᱮᱭᱟᱜ ᱦᱤᱡᱩᱜ ᱠᱟᱱ ᱚᱠᱛᱚ ᱨᱮ ᱟᱯᱰᱮᱴ ᱤᱧ ᱟᱹᱜᱩᱭ ᱛᱟᱵᱚᱱᱟ᱾ ᱱᱚᱣᱟ ᱠᱩᱞᱦᱩᱰᱤ ᱨᱤᱱ ᱟᱭᱢᱟ ᱜᱚᱢᱠᱮ ᱠᱚ ᱥᱟᱞᱟᱜ ᱧᱟᱯᱟᱢ ᱠᱟᱛᱮ ᱱᱚᱣᱟ ᱨᱮᱭᱟᱜ ᱵᱩᱴᱟᱹ ᱯᱷᱮᱰᱟᱛ ᱠᱟᱛᱷᱟ ᱵᱚ ᱵᱟᱰᱟᱭ ᱨᱮᱭᱟᱜ ᱵᱚ ᱨᱤᱠᱟᱹᱭᱟ ᱡᱮ ᱱᱚᱣᱟ ᱠᱟᱹᱯᱷᱟᱹᱨᱤᱭᱟᱹ ᱟᱱᱟᱴ ᱱᱮᱭᱟᱣ ᱛᱟᱯᱟᱢ ᱛᱟᱯᱮ ᱚᱠᱟᱨᱮ ᱥᱤᱨᱡᱟᱹᱣ ᱮᱱᱟ, ᱪᱤᱠᱟᱹᱛᱮᱯᱮ ᱥᱤᱨᱡᱟᱹᱣ ᱦᱚᱪᱚ ᱠᱮᱜᱼᱟ᱾ ᱛᱚᱵᱮ ᱱᱚᱣᱟ ᱡᱟᱦᱟᱸ ᱧᱮᱞᱚᱜ ᱠᱟᱱᱟ ᱛᱮᱦᱮᱧ ᱟᱵᱚᱣᱟᱜ ᱱᱚᱣᱟ ᱡᱟᱹᱛᱤ ᱥᱟᱶᱛᱟ ᱫᱷᱚᱨᱚᱢ ᱪᱮ ᱵᱚᱸᱜᱟ ᱵᱩᱨᱩ ᱪᱮᱛᱟᱱ ᱨᱮ ᱢᱤᱫᱴᱤᱡ ᱡᱟᱦᱟᱸ ᱱᱮᱭᱟᱣ ᱛᱟᱯᱟᱢ ᱟᱹᱰᱤ ᱞᱟᱡᱟᱯᱟᱲᱟ ᱪᱮ ᱚᱯᱚᱢᱟᱱ ᱨᱮᱭᱟᱜ ᱠᱟᱛᱷᱟ ᱥᱚᱢᱟᱡᱽ ᱛᱟᱞᱟᱨᱮ ᱥᱚᱫᱚᱨᱚᱜ ᱠᱟᱱᱟ᱾ ᱪᱮᱫᱟᱜ ᱥᱮ ᱛᱮᱦᱮᱧ ᱡᱩᱫᱤ ᱟᱵᱚ ᱮᱴᱟᱜ ᱡᱟᱹᱛᱤ ᱠᱚ ᱥᱟᱞᱟᱜ ᱱᱮᱭᱟᱣ ᱛᱟᱯᱟᱢ ᱪᱮ ᱠᱷᱟᱹᱯᱟᱹᱨᱤ ᱟᱱᱟᱴ ᱛᱤᱸᱜᱩ ᱫᱟᱨᱟᱢ ᱨᱮ ᱟᱵᱚ ᱵᱟᱝᱵᱚ ᱫᱟᱲᱮᱭᱟᱜ ᱠᱟᱱᱟ, ᱧᱮᱞᱚᱜ ᱠᱟᱱᱟ ᱪᱷᱟᱹᱛᱤᱠ ᱠᱚ ᱪᱮ ᱫᱤᱠᱩ ᱠᱚ ᱟᱵᱚ ᱥᱟᱞᱟᱜ ᱡᱩᱫᱤ ᱛᱩᱯᱩᱫ ᱛᱟᱯᱟᱢ, ᱱᱟᱦᱟᱪᱟᱨ ᱚᱛᱛᱟᱪᱟᱨ ᱠᱚ ᱠᱚᱨᱟᱣᱮᱫᱼᱟ, ᱩᱱᱠᱩ ᱥᱟᱢᱟᱝ ᱨᱮ ᱟᱵᱚ ᱵᱟᱝᱵᱚ ᱛᱤᱸᱜᱩ ᱫᱟᱲᱮᱭᱟᱜ ᱠᱟᱱᱟ, ᱵᱟᱝᱵᱚ ᱨᱚᱲ ᱨᱩᱣᱟᱹᱲ ᱫᱟᱲᱮᱭᱟᱜ ᱠᱟᱱᱟ ᱩᱨᱤᱡ ᱠᱮᱴᱮᱡ ᱠᱟᱛᱮᱫ᱾ ᱟᱨ ᱟᱵᱚ ᱫᱚ ᱛᱮᱦᱮᱧ ᱠᱟᱰᱟ ᱵᱷᱮᱰᱟ ᱥᱤᱢ ᱥᱟᱺᱰᱤ ᱞᱮᱠᱟ ᱱᱮᱭᱟᱣ ᱛᱟᱯᱟᱢ ᱛᱩᱯᱩᱫ ᱠᱷᱟᱹᱯᱟᱹᱨᱤᱭᱟᱹ ᱛᱮᱵᱚ ᱟᱹᱡᱷᱟᱹᱣ ᱪᱟᱵᱟ ᱟᱠᱟᱱᱟ᱾ ᱛᱚᱵᱮ ᱱᱚᱣᱟ ᱢᱟ ᱛᱤᱱᱟᱹᱜ ᱱᱟᱯᱟᱭᱚᱜ ᱠᱟᱱᱟ ᱟᱨ ᱛᱤᱱᱟᱹᱜ ᱵᱟᱹᱲᱤᱡᱚᱜ ᱠᱟᱱᱟ, ᱡᱟᱦᱟᱸ ᱜᱮᱵᱚᱱ ᱧᱮᱞᱮᱫ ᱫᱤᱥᱚᱢ ᱨᱤᱱ ᱢᱟᱹᱡᱷᱤ ᱯᱟᱨᱜᱟᱱᱟ ᱢᱚᱦᱚᱞ ᱠᱷᱚᱱ ᱮᱛᱚᱦᱚᱵ ᱠᱟᱛᱮᱫ ᱟᱭᱢᱟ ᱥᱚᱝᱜᱚᱴᱷᱚᱱ, ᱥᱟᱶᱛᱟ ᱥᱩᱥᱟᱹᱨᱤᱭᱟᱹ, ᱥᱚᱢᱟᱡᱽ ᱥᱩᱥᱟᱹᱨᱤᱭᱟᱹ ᱠᱚ ᱱᱚᱣᱟ ᱠᱚᱢᱮᱱᱴ ᱛᱟᱞᱟᱛᱮ ᱞᱟᱹᱭ ᱥᱚᱫᱚᱨ ᱛᱟᱵᱚᱱ ᱯᱮ ᱡᱮ ᱱᱚᱣᱟ ᱠᱩᱞᱦᱩᱲᱤ ᱟᱹᱛᱩ ᱨᱮ ᱡᱟᱦᱟᱸ ᱟᱱᱟᱴ ᱠᱚ ᱥᱤᱨᱡᱟᱹᱣ ᱟᱠᱟᱫ ᱛᱟᱵᱚᱱᱟ, ᱟᱹᱰᱤ ᱥᱮᱨᱢᱟ ᱞᱟᱦᱟ ᱠᱷᱚᱱᱟᱜ ᱦᱮᱡ ᱟᱹᱜᱩᱜ ᱠᱟᱱᱟ ᱱᱤᱛᱚᱝ ᱦᱟᱹᱨᱤᱡ, ᱛᱚ ᱱᱚᱣᱟ ᱛᱤᱱᱟᱹᱜ ᱱᱟᱯᱟᱭᱮᱜᱼᱟ ᱠᱚ ᱥᱮ ᱛᱤᱱᱟᱹᱜ ᱠᱚ ᱵᱟᱹᱲᱤᱡᱮᱜᱼᱟ, ᱱᱚᱣᱟ ᱫᱚ ᱥᱟᱱᱟᱢ ᱠᱚ ᱵᱤᱪᱟᱹᱨ ᱠᱟᱛᱮ ᱵᱚᱱ ᱥᱚᱫᱚᱨ ᱢᱟ ᱠᱚᱢᱮᱱᱴ ᱛᱟᱞᱟᱛᱮ᱾ ᱟᱨ ᱱᱚᱣᱟ ᱨᱮᱭᱟᱜ ᱫᱟᱭᱤᱛᱛᱚ ᱵᱮᱱᱟᱜ ᱠᱟᱱ ᱛᱟᱵᱚᱱᱟ ᱟᱵᱚ ᱥᱟᱱᱟᱢ ᱠᱚᱣᱟᱜ ᱜᱮ, ᱡᱮ ᱱᱩᱠᱩ ᱪᱤᱠᱟᱹ ᱛᱮᱵᱚ ᱥᱚᱞᱦᱮ ᱠᱚᱣᱟ ᱟᱨ ᱪᱤᱠᱟᱹ ᱛᱮᱵᱚ ᱱᱟᱯᱟᱭᱟ ᱟᱵᱚᱣᱟᱜ ᱡᱟᱹᱛᱤ ᱥᱟᱶᱛᱟ ᱥᱟᱶᱟᱨ ᱫᱷᱚᱨᱚᱢ ᱵᱚ ᱠᱮᱴᱮᱡ ᱫᱚᱦᱚ ᱫᱚᱦᱚᱭᱟ᱾ ᱚᱱᱟ ᱢᱟᱱᱟ ᱵᱟᱯᱮ ᱢᱟᱱᱟ ᱵᱷᱮᱜᱟᱨ ᱜᱮ, 20 ᱢᱤᱱᱤᱴ ᱥᱚᱢᱚᱭ ᱢᱟᱱᱮ, ᱟᱨ ᱱᱟᱭᱠᱮ ᱵᱚᱞᱚᱱᱟ ᱩᱱᱤ ᱥᱟᱞᱟᱜ ᱵᱟᱨ ᱦᱚᱲ, ᱵᱟᱯᱮ ᱵᱚᱸᱜᱟ ᱦᱚᱪᱚᱭ ᱵᱚᱸᱜᱟ ᱚᱱᱟ ᱢᱮ ᱟᱯᱮ ᱢᱮᱱᱛᱮ᱾ ᱢᱟᱹᱡᱷᱤ ᱵᱟᱵᱟ, ᱮᱱᱠᱷᱟᱱ ᱱᱩᱠᱤᱱ ᱥᱮ ᱠᱟᱛᱷᱟ ᱠᱤᱱ ᱫᱚᱦᱚ ᱠᱮᱜᱼᱟ, 20 ᱢᱤᱱᱤᱴ ᱟᱹᱵᱤᱱ ᱟᱹᱞᱤᱧ ᱢᱮᱱᱮᱫ ᱵᱚᱸᱜᱟ ᱦᱚᱪᱚ ᱞᱟᱹᱜᱤᱫ, ᱮᱱᱠᱷᱟᱱ ᱟᱹᱵᱤᱱᱟᱜ ᱚᱱᱟ ᱨᱮᱱᱟᱜ ᱪᱮᱫ ᱠᱟᱱᱟ, ᱪᱮᱫ ᱢᱮᱱ ᱠᱟᱱᱟ? ᱟᱹᱞᱤᱧᱟᱜ ᱢᱮᱱ ᱫᱚ ᱱᱚᱝᱠᱟ, ᱥᱚᱢᱚᱭ ᱥᱤᱢᱟᱹ ᱢᱟ ᱢᱟᱨᱟᱝ ᱵᱟᱭ ᱢᱟᱨᱟᱝᱟ, ᱱᱤᱭᱚᱢ ᱜᱮ ᱛᱟᱵᱚ ᱟᱵᱚ᱾ ᱧᱩᱛᱩᱢ ᱢᱮᱱᱟᱜ ᱠᱤᱱᱟ, ᱧᱩᱛᱩᱢ ᱵᱟᱨᱭᱟ ᱪᱩᱢᱴᱤ ᱦᱮᱱᱟᱜ ᱠᱤᱱᱟ᱾ ᱵᱟᱨᱭᱟ᱾ ᱟᱨ ᱚᱱᱮ ᱚᱱᱟ ᱜᱮ ᱫᱷᱤᱱᱟᱹᱝ ᱯᱟᱪᱷᱮ ᱱᱚᱣᱟ ᱵᱟᱫ ᱨᱮᱦᱚᱸ ᱵᱟᱨᱭᱟ ᱠᱤᱱ ᱛᱟᱦᱮᱱᱟ᱾ ᱵᱟᱝ, ᱚᱱᱟ ᱫᱚ ᱵᱟᱝ, ᱚᱱᱟ ᱞᱤᱠᱷᱤᱛ ᱛᱮ ᱯᱷᱟᱭᱱᱟᱞ ᱜᱟᱯᱟᱞᱢᱟᱨᱟᱣ ᱟᱛᱮ ᱤᱭᱟᱹ ᱦᱩᱭᱩᱜᱼᱟ᱾ ᱚᱱᱟ ᱱᱤᱛᱚᱝ ᱟᱞᱮ ᱯᱷᱟᱭᱱᱟᱞ ᱩᱱ ᱡᱚᱦᱚᱜ ᱫᱚ ᱢᱤᱫᱴᱤᱡ ᱵᱚᱱ ᱫᱚᱦᱚᱭᱟ ᱪᱮ ᱵᱟᱨᱭᱟ? ᱞᱤᱠᱷᱤᱛ ᱦᱩᱭᱩᱜᱼᱟ, ᱚᱱᱟ ᱞᱤᱠᱷᱤᱛ ᱦᱩᱭᱩᱜᱼᱟ᱾ ᱟᱹᱵᱤᱱ ᱱᱚᱰᱮ ᱟᱹᱵᱤᱱ ᱜᱨᱟᱢ ᱯᱨᱚᱫᱷᱟᱱ ᱠᱟᱱᱟ ᱵᱤᱱ᱾ ᱱᱚᱰᱮ ᱢᱤᱫᱴᱤᱡ ᱟᱭᱳ ᱵᱚ ᱧᱟᱢ ᱟᱠᱟᱫᱮᱭᱟ᱾ ᱦᱳᱭ᱾ ᱛᱮᱦᱮᱧ ᱱᱚᱣᱟ ᱠᱩᱞᱦᱩᱲᱤ ᱡᱟᱦᱮᱨ ᱜᱟᱲ ᱨᱮ ᱡᱟᱦᱟᱸ ᱠᱷᱟᱹᱯᱟᱹᱨᱤᱭᱟᱹ ᱪᱮ ᱟᱱᱟᱴ ᱥᱤᱨᱡᱟᱹᱣ ᱟᱠᱟᱱ ᱫᱚ, ᱱᱚᱣᱟ ᱵᱟᱵᱚᱫ ᱛᱮ ᱠᱩᱞᱤᱭᱮ ᱢᱤᱫ ᱵᱟᱨ ᱠᱟᱛᱷᱟ᱾ ᱟᱪᱪᱷᱟ, ᱢᱟᱥᱮ ᱟᱭᱳ, ᱞᱟᱹᱭ ᱵᱤᱱ, ᱛᱮᱦᱮᱧ ᱟᱯᱮ ᱠᱩᱞᱦᱩᱲᱤ ᱟᱹᱛᱩ ᱨᱮ ᱱᱚᱝᱠᱟ ᱢᱤᱫᱴᱤᱡ ᱟᱱᱟᱴ ᱪᱮ ᱱᱮᱭᱟᱣ ᱨᱚᱯᱚᱲ ᱵᱟᱨᱭᱟ ᱫᱚᱞ ᱯᱮ ᱧᱮᱞᱚᱜ ᱠᱟᱱᱟ, ᱪᱮᱫ ᱵᱟᱵᱚᱫ ᱛᱮᱯᱮ ᱱᱚᱝᱠᱟ ᱯᱮ ᱫᱚᱞ ᱟᱠᱟᱱᱟ? ᱪᱮᱫ ᱞᱮᱠᱟ ᱞᱤᱧ ᱢᱮᱱᱟ? ᱛᱮᱦᱮᱧ ᱟᱯᱮ ᱯᱮ ᱱᱮᱭᱟᱣ ᱛᱟᱯᱟᱢ ᱠᱟᱱᱟ, ᱧᱮᱞᱮᱫ ᱯᱮᱭᱟᱞᱮ᱾ ᱦᱳᱭ᱾ ᱠᱩᱞᱦᱩᱲᱤ ᱟᱹᱛᱩ ᱨᱮ ᱵᱟᱨᱭᱟ ᱢᱟᱹᱡᱷᱤ, ᱵᱟᱨᱭᱟ ᱱᱟᱭᱠᱮ, ᱱᱚᱝᱠᱟ ᱟᱭᱢᱟ ᱞᱮᱠᱟ ᱠᱟᱛᱷᱟ ᱟᱯᱮ ᱧᱮᱞᱚᱜ ᱠᱟᱱᱟ᱾ ᱦᱳᱭ᱾ ᱟᱫᱚ ᱚᱱᱟ ᱪᱤᱠᱟ ᱞᱮᱠᱟᱛᱮ ᱱᱚᱣᱟ ᱟᱱᱟᱴ ᱯᱮ ᱥᱤᱨᱡᱟᱹᱣ ᱦᱚᱪᱚ ᱠᱮᱜᱼᱟ? ᱟᱱᱟᱴ ᱫᱚ ᱟᱞᱮ ᱫᱚᱞᱮ ᱵᱟᱦᱟᱭᱮᱱᱟ ᱥᱮ, ᱟᱨ ᱮᱴᱟᱜ ᱟᱹᱛᱩ ᱨᱮᱱ ᱠᱚ ᱫᱚᱦᱲᱟ ᱛᱮᱠᱚ ᱵᱟᱦᱟᱜ ᱥᱟᱱᱟ ᱠᱚᱣᱟ᱾ ᱢᱤᱫᱴᱟᱝ ᱟᱹᱛᱩ ᱨᱮᱢᱟ ᱵᱟᱨ ᱫᱷᱟᱣ ᱛᱮᱢᱟ ᱵᱟᱠᱚ ᱵᱟᱦᱟᱜᱼᱟ᱾ ᱟᱪᱪᱷᱟ, ᱱᱚᱣᱟ ᱵᱟᱦᱟ ᱫᱚ ᱡᱟᱣ ᱥᱮᱫᱟᱭ ᱠᱷᱚᱱᱟᱜ ᱜᱮ ᱵᱟᱨ ᱫᱷᱟᱣ ᱵᱟᱦᱟᱜ ᱟᱯᱮ ᱥᱮ ᱱᱮᱥ ᱜᱮ ᱱᱚᱝᱠᱟᱜ ᱠᱟᱱᱟ ᱯᱮ? ᱵᱟᱝᱜᱮ, ᱢᱟᱲᱟᱝ ᱫᱚ ᱟᱨ ᱯᱮᱭᱟ ᱴᱚᱞᱟ ᱛᱟᱦᱮᱸ ᱞᱮᱱᱟ, ᱯᱮᱭᱟ ᱱᱟᱭᱠᱮ ᱠᱚ ᱛᱟᱦᱮᱸ ᱞᱮᱱᱟ᱾ ᱮᱱᱠᱷᱟᱱ ᱢᱟᱲᱟᱝ ᱵᱟᱝ ᱵᱟᱰᱟᱭ ᱛᱮᱫᱚ ᱚᱱᱠᱟ ᱜᱮ ᱦᱩᱭᱩᱜ ᱠᱟᱱ ᱛᱟᱦᱮᱸᱫ᱾ ᱟᱨ ᱵᱟᱰᱟᱭ ᱠᱟᱛᱮ ᱫᱚ ᱢᱟᱱᱮ ᱵᱟᱨ ᱴᱚᱞᱟ ᱢᱤᱫᱴᱷᱮᱱ ᱟᱨ ᱩᱱᱠᱩ ᱫᱚᱠᱚ ᱵᱟᱠᱚ ᱢᱮᱥᱟ ᱞᱮᱱᱟ᱾ ᱮᱱᱠᱷᱟᱱ ᱡᱟᱦᱟᱸ ᱢᱟᱲᱟᱝ ᱯᱮ ᱵᱟᱦᱟ ᱯᱮ ᱵᱚᱸᱜᱟᱜ ᱠᱟᱱ ᱛᱟᱦᱮᱸ ᱫᱚ ᱯᱮᱭᱟ ᱱᱟᱭᱠᱮ ᱛᱮ ᱯᱮᱭᱟ ᱫᱚᱞ ᱛᱮ, ᱟᱨ ᱱᱤᱛᱚᱜ ᱟᱯᱮ ᱯᱮ ᱵᱚᱸᱜᱟ ᱠᱮᱜᱼᱟ, ᱦᱳᱭ᱾ ᱟᱠᱚ ᱵᱟᱠᱚ ᱵᱚᱸᱜᱟ ᱟᱠᱟᱫ, ᱱᱚᱣᱟ ᱠᱚ ᱞᱟᱹᱭᱮᱫᱼᱟ, ᱟᱠᱚ ᱠᱚ ᱞᱟᱹᱭᱮᱫᱼᱟ ᱡᱮ ᱟᱞᱮ ᱦᱚᱸ ᱱᱮᱥ ᱞᱮ ᱵᱚᱸᱜᱟᱭᱟ, ᱤᱱᱟᱹ ᱯᱚᱨᱮ ᱢᱤᱫᱚᱜ ᱟᱞᱮ᱾ ᱱᱚᱣᱟ ᱨᱮ ᱟᱯᱮ ᱪᱮᱫ ᱢᱮᱱᱟᱜ ᱯᱮᱭᱟ? ᱵᱟᱝᱜᱮ, ᱵᱟᱝᱜᱮ, ᱟᱞᱮ ᱫᱚ ᱚᱱᱟ ᱫᱚ ᱵᱟᱝᱜᱮ᱾ ᱟᱪᱪᱷᱟ, ᱱᱚᱰᱮ ᱱᱚᱣᱟ ᱠᱟᱛᱷᱟ ᱞᱮ ᱵᱟᱲᱟᱭ ᱧᱟᱢᱮᱜᱼᱟ ᱡᱮ ᱠᱤᱪᱷᱩ ᱦᱚᱲ ᱠᱚ ᱞᱟᱹᱭᱮᱫᱼᱟ ᱡᱮ ᱱᱟᱨᱠᱳᱲ, ᱠᱟᱭᱨᱟ ᱮᱢᱟᱱ ᱛᱮᱭᱟᱜ ᱠᱚ ᱵᱚᱸᱜᱟ ᱟᱠᱟᱜᱼᱟ᱾ ᱦᱳᱭ᱾ ᱱᱚᱣᱟ ᱥᱟᱹᱨᱤ ᱠᱟᱛᱷᱟ ᱠᱟᱱᱟ? ᱦᱳᱭ, ᱫᱤᱱ ᱠᱟᱞᱚᱢ ᱠᱚ ᱵᱚᱸᱜᱟ ᱟᱠᱟᱜᱼᱟ᱾ ᱟᱪᱪᱷᱟ, ᱴᱷᱤᱠ ᱜᱮᱭᱟ᱾ ᱦᱚᱞ ᱠᱟᱞᱚᱢ ᱴᱷᱤᱠ ᱜᱮᱭᱟ, ᱪᱚᱞᱚ, ᱱᱟᱯᱟᱭ ᱠᱟᱛᱷᱟ᱾ ᱦᱳᱭ᱾ ᱱᱚᱣᱟ ᱵᱟᱲᱟᱭ ᱥᱟᱱᱟ ᱞᱤᱧᱟ ᱡᱮ ᱟᱯᱮ ᱡᱟᱦᱟᱸ ᱟᱭᱳ ᱢᱮᱱᱟᱜ ᱯᱮᱭᱟ, ᱦᱳᱭ᱾ ᱥᱟᱹᱨᱤ ᱜᱮ ᱟᱯᱮ ᱱᱟᱨᱠᱳᱲ, ᱠᱟᱭᱨᱟ, ᱦᱳᱭ᱾ ᱪᱮ ᱟᱭᱢᱟ ᱨᱚᱠᱚᱢ ᱵᱟᱦᱟ ᱠᱚ ᱵᱟᱯᱮ ᱵᱚᱸᱜᱟ ᱵᱩᱨᱩᱭᱮᱫᱼᱟ? ᱵᱟᱝ ᱜᱮ᱾ ᱟᱯᱮ ᱢᱩᱨᱛᱤ ᱯᱩᱡᱟᱹ ᱵᱟᱝ ᱠᱟᱱᱟ ᱯᱮ? ᱵᱟᱝ ᱜᱮ᱾ ᱥᱟᱹᱨᱤ ᱜᱮ? ᱥᱟᱹᱨᱤ ᱜᱮ᱾ ᱟᱨ ᱟᱯᱮ ᱟᱹᱛᱩ ᱨᱮ ᱱᱚᱣᱟ ᱦᱚᱸ ᱧᱮᱞᱮᱫ ᱞᱮᱭᱟ ᱟᱯᱮ ᱥᱚᱨᱚᱥᱚᱛᱤ ᱯᱩᱡᱟᱹᱭᱮᱫᱼᱟ ᱯᱮ, ᱱᱚᱣᱟ ᱛᱤᱱᱟᱹᱜ ᱥᱟᱹᱨᱤᱭᱟ? ᱵᱟᱝᱟ, ᱟᱞᱮ ᱫᱚ ᱵᱟᱝᱟ, ᱢᱮᱱᱟᱜ ᱠᱚᱣᱟ ᱚᱱᱠᱟ ᱜᱮ ᱫᱚᱞ ᱟᱠᱟᱱᱟ ᱵᱚᱱ ᱥᱮ, ᱚᱱᱟ ᱫᱤᱭᱮ ᱛᱮ ᱛᱟᱨᱟ ᱠᱚᱠᱚ ᱢᱮᱥᱟ ᱟᱠᱟᱱᱟ᱾ ᱞᱮᱠᱤᱱ ᱡᱟᱦᱟᱸ ᱜᱮ ᱱᱤᱛᱚᱜ ᱟᱞᱮ ᱞᱮ ᱢᱮᱥᱟ ᱠᱚᱣᱟ, ᱩᱱᱠᱩ ᱫᱚ ᱵᱟᱝ ᱜᱮ᱾ ᱟᱨᱚ ᱱᱚᱝᱠᱟ ᱧᱮᱞᱚᱜ ᱠᱟᱱᱟ ᱡᱮ ᱟᱯᱮ ᱟᱹᱛᱩ ᱨᱮ, ᱦᱳᱭ, ᱥᱤᱵ ᱯᱩᱡᱟᱹ ᱦᱩᱭᱩᱜᱼᱟ, ᱚᱸᱰᱮ ᱟᱯᱮ ᱥᱮᱱᱚᱜ ᱟᱯᱮ ᱱᱟᱨᱠᱳᱲ ᱤᱫᱤ ᱠᱟᱛᱮ? ᱵᱟᱝᱟ, ᱵᱟᱝ ᱜᱮ, ᱟᱞᱮ ᱫᱚ ᱵᱟᱞᱮ ᱥᱮᱱᱚᱜᱼᱟ᱾ ᱵᱟᱝᱟ᱾ ᱦᱳᱭ, ᱪᱤᱠᱟᱹᱛᱮ ᱚᱱᱠᱟ ᱜᱮ ᱮᱴᱟᱜ ᱡᱟᱹᱛᱤ ᱠᱚᱦᱚᱸ ᱠᱚ ᱢᱮᱥᱟᱜ ᱠᱟᱱᱟ ᱥᱮ, ᱩᱱᱠᱩ ᱠᱚ ᱥᱮᱱᱚᱜᱼᱟ, ᱞᱮᱠᱤᱱ ᱟᱞᱮ ᱫᱚ ᱵᱟᱞᱮ ᱥᱮᱱᱚᱜᱼᱟ᱾ ᱟᱪᱪᱷᱟ, ᱱᱤᱛᱚᱜ ᱟᱵᱚ ᱥᱟᱶᱛᱟ ᱨᱮ ᱟᱵᱚᱨᱮᱱ ᱦᱚᱲ ᱟᱭᱢᱟ ᱡᱟᱭᱜᱟ ᱨᱮ ᱧᱮᱞᱚᱜ ᱠᱟᱱᱟ ᱡᱮ ᱟᱵᱚᱨᱮᱱ ᱦᱚᱲ ᱠᱚᱜᱮ ᱥᱟᱨᱱᱟ ᱫᱷᱚᱨᱚᱢ ᱨᱮᱱ ᱟᱭᱳ ᱠᱚ ᱵᱟᱵᱟ ᱠᱚ ᱛᱷᱟᱹᱨᱤ ᱨᱮ ᱱᱟᱨᱠᱳᱲ ᱥᱟᱵ ᱠᱟᱛᱮ ᱢᱩᱨᱛᱤ ᱯᱩᱡᱟ ᱥᱮ ᱢᱚᱱᱫᱤᱨ ᱯᱩᱡᱟ ᱠᱚ ᱪᱟᱞᱟᱜ ᱠᱟᱱᱟ᱾ ᱱᱚᱣᱟ ᱟᱵᱚᱣᱟᱜ ᱥᱚᱢᱟᱡᱽ ᱞᱟᱹᱜᱤᱫ ᱛᱮ ᱛᱤᱱᱟᱹᱜ ᱱᱟᱯᱟᱭᱚᱜ ᱠᱟᱱᱟ, ᱵᱟᱹᱲᱤᱡᱚᱜ ᱠᱟᱱᱟ? ᱵᱟᱹᱲᱤᱡᱚᱜ ᱠᱟᱱᱟ, ᱱᱚᱣᱟ ᱫᱚ ᱵᱟᱭ ᱵᱮᱥᱟ᱾ ᱮᱱᱠᱷᱟᱱ ᱱᱩᱠᱩ ᱠᱚ ᱪᱤᱠᱟ ᱵᱚ ᱟᱴᱠᱟᱣ ᱠᱚᱣᱟ? ᱮᱴᱟᱜ ᱵᱚᱸᱜᱟ ᱢᱮᱱ ᱫᱚ ᱱᱚᱣᱟ ᱞᱤᱧ ᱢᱮᱱᱮᱫᱼᱟ ᱡᱮ ᱟᱵᱚ ᱢᱟ ᱥᱟᱱᱟᱢ ᱫᱷᱚᱨᱚᱢ ᱵᱚ ᱢᱟᱱᱟᱣ ᱵᱟᱛᱟᱣᱮᱫᱼᱟ᱾ ᱥᱟᱨᱱᱟ ᱫᱷᱚᱨᱚᱢ ᱡᱟᱦᱮᱨ ᱜᱟᱲ ᱵᱚᱸᱜᱟ ᱵᱩᱨᱩᱜ ᱠᱟᱱᱟ ᱵᱚ, ᱢᱩᱨᱛᱤ ᱨᱮ ᱯᱩᱡᱟᱹᱜ ᱠᱟᱱᱟ ᱵᱚᱱ ᱟᱵᱚ ᱦᱚᱲ ᱜᱮ᱾ ᱟᱨ ᱟᱠᱚ ᱫᱚ ᱦᱤᱱᱫᱩ ᱫᱷᱚᱨᱚᱢ ᱨᱮᱱ ᱫᱚ ᱢᱩᱥᱞᱟᱹ ᱡᱩᱫᱤ ᱢᱚᱱᱫᱤᱨ ᱵᱟᱭ ᱪᱟᱞᱟᱜᱼᱟ, ᱦᱤᱱᱫᱩ ᱢᱚᱥᱡᱤᱫ ᱵᱟᱭ ᱪᱟᱞᱟᱜᱼᱟ, ᱛᱚ ᱟᱨ ᱟᱵᱚ ᱫᱚ ᱪᱮᱫᱟᱜ ᱛᱚᱵᱮ ᱡᱚᱛᱚ ᱵᱚᱸᱜᱟ ᱨᱮᱵᱚ ᱵᱚᱸᱜᱟᱜ ᱠᱟᱱᱟ? ᱚᱱᱟ ᱜᱮ ᱥᱤᱪᱪᱷᱤᱛ ᱞᱟᱹᱜᱤᱫ ᱜᱮᱵᱚ ᱱᱚᱣᱟ ᱵᱚ ᱫᱚᱦᱚ, ᱚᱱᱟ ᱢᱤᱴᱤᱝ ᱠᱚᱵᱚ ᱫᱚᱦᱚ ᱞᱮᱜᱼᱟ, ᱞᱮᱠᱤᱱ ᱚᱱᱟ ᱥᱩᱨ ᱵᱟᱠᱚ ᱥᱩᱨᱩᱜ ᱠᱟᱱᱟ, ᱛᱚ ᱪᱤᱠᱟᱹ ᱛᱮᱵᱚ ᱥᱤᱪᱪᱷᱤᱛᱚᱜᱼᱟ? ᱪᱚᱞᱚ, ᱟᱹᱰᱤ ᱟᱹᱰᱤ ᱱᱟᱯᱟᱭ᱾ ᱛᱚᱵᱮ ᱫᱮᱞᱟ ᱵᱚᱱ ᱱᱩᱠᱩ ᱵᱟᱨ ᱫᱚᱞ ᱛᱟᱞᱟᱨᱮ ᱚᱠᱚᱭ ᱠᱚ ᱵᱩᱜᱤᱭᱮᱜᱼᱟ ᱟᱨ ᱚᱠᱚᱭ ᱠᱚ ᱵᱟᱹᱲᱤᱡᱮᱜᱼᱟ, ᱥᱮ ᱵᱟᱝ ᱵᱟᱱᱟᱨ ᱨᱮᱠᱚ ᱵᱩᱜᱤᱭᱮᱜᱼᱟ ᱪᱮ ᱵᱟᱱᱟᱨ ᱨᱮᱠᱚ ᱵᱟᱹᱲᱤᱡᱮᱜᱼᱟ, ᱱᱚᱣᱟ ᱫᱚ ᱦᱤᱡᱩᱜ ᱠᱟᱱ ᱚᱠᱛᱚ ᱨᱮ ᱥᱟᱱᱟᱢ ᱵᱚ ᱵᱟᱰᱟᱭᱟ᱾ ᱱᱚᱰᱮ ᱛᱟᱠᱚ ᱟᱨᱦᱚᱸ ᱱᱚᱜᱼᱚᱭ ᱱᱮᱭᱟᱣ ᱛᱟᱯᱟᱢ ᱦᱟᱨᱞᱟ ᱠᱟᱹᱯᱷᱟᱹᱨᱤᱭᱟᱹ ᱟᱨᱚ ᱥᱟᱹᱨᱫᱤ ᱤᱫᱤᱜ ᱠᱟᱱ ᱜᱮᱭᱟ᱾ ᱛᱚ ᱱᱚᱣᱟ ᱥᱮᱸᱜᱮᱞ ᱫᱚ ᱦᱟᱸᱜ ᱤᱱ ᱡᱚᱦᱚᱜ ᱥᱮᱱ ᱫᱚ ᱵᱟᱝ ᱧᱮᱞᱚᱜ ᱠᱟᱱᱟ, ᱱᱚᱣᱟ ᱥᱮᱸᱜᱮᱞ ᱫᱚ ᱟᱨᱦᱚᱸ ᱡᱟᱹᱥᱛᱤ ᱥᱟᱞᱜᱟᱣ ᱫᱷᱟᱹᱣ ᱫᱷᱟᱹᱣ ᱡᱩᱞᱩᱜ ᱠᱟᱱ ᱞᱮᱠᱟ ᱧᱮᱞᱚᱜ ᱠᱟᱱᱟ᱾ ᱛᱚᱵᱮ ᱫᱮᱞᱟ ᱵᱚᱱ ᱱᱩᱠᱩᱣᱟᱜ ᱛᱟᱞᱟᱨᱮ ᱚᱠᱟ ᱞᱮᱠᱟ ᱦᱩᱭ ᱤᱫᱤᱜ ᱠᱟᱱᱟ, ᱟᱹᱰᱤ ᱦᱟᱦᱟᱲᱟ ᱧᱮᱞᱚᱜ ᱠᱟᱱᱟ᱾ ᱱᱚᱣᱟ ᱛᱮᱦᱮᱧ ᱟᱵᱚ ᱡᱟᱹᱛᱤ ᱥᱟᱶᱛᱟ ᱫᱷᱚᱨᱚᱢ ᱛᱟᱞᱟᱨᱮ ᱜᱷᱚᱴᱚᱱ ᱡᱟᱦᱟᱸ ᱜᱷᱚᱴᱟᱣ ᱟᱠᱟᱫ ᱠᱚ, ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ ᱥᱮ ᱵᱟᱝ ᱟᱹᱰᱤ ᱞᱟᱡᱟᱣ ᱯᱟᱲᱟ ᱦᱚᱸ ᱟᱹᱭᱠᱟᱹᱜ ᱠᱟᱱᱟ, ᱡᱟᱦᱟᱸ ᱫᱚ ᱱᱚᱣᱟ ᱠᱟᱛᱷᱟ ᱛᱮ ᱵᱟᱝ ᱞᱟᱹᱭ ᱯᱩᱨᱟᱹᱣᱚᱜ ᱠᱟᱱᱟ᱾ ᱛᱚᱵᱮ ᱫᱮᱞᱟ ᱱᱚᱣᱟ ᱛᱤᱱᱟᱹᱜ ᱚᱠᱟ ᱞᱮᱠᱟ ᱪᱟᱞᱟᱜ ᱠᱟᱱᱟ, ᱱᱚᱣᱟ ᱨᱮᱭᱟᱜ ᱱᱟᱜᱟᱢ ᱪᱮᱫ ᱠᱟᱱᱟ ᱟᱨ ᱟᱜᱟᱢ ᱪᱮᱫ ᱦᱩᱭᱩᱜᱼᱟ, ᱱᱚᱣᱟ ᱦᱚᱸ ᱥᱟᱱᱟᱢ ᱟᱵᱚ ᱵᱟᱰᱟᱭ ᱨᱮᱭᱟᱜ ᱵᱚ ᱨᱤᱠᱟᱹᱭᱟ᱾ ᱱᱚᱣᱟ ᱨᱮᱭᱟᱜ ᱚᱠᱛᱚ ᱢᱮᱱᱟᱜᱼᱟ, ᱱᱚᱣᱟ ᱚᱠᱛᱚ ᱛᱟᱺᱜᱤ ᱨᱮᱵᱚ ᱛᱟᱦᱮᱱ ᱢᱟ᱾ ᱱᱚᱣᱟ ᱱᱤᱛᱚᱝ ᱡᱟᱦᱟᱸ ᱥᱚᱫᱚᱨ ᱟᱠᱟᱱ ᱫᱤᱥᱚᱢ ᱛᱟᱞᱟᱨᱮ ᱱᱚᱣᱟ ᱨᱮᱭᱟᱜ ᱥᱚᱢᱚᱭ ᱛᱟᱺᱜᱤ ᱛᱟᱲᱟᱜ, ᱚᱠᱛᱚ ᱛᱟᱺᱜᱤ ᱛᱟᱲᱟᱜ ᱨᱮᱵᱚ ᱛᱟᱦᱮᱱ ᱢᱟ᱾ ᱦᱤᱡᱩᱜ ᱠᱟᱱ ᱚᱠᱛᱚ ᱨᱮ ᱱᱚᱣᱟ ᱨᱮᱭᱟᱜ ᱵᱤᱪᱷᱱᱤ ᱵᱩᱴᱟᱹ ᱠᱟᱛᱷᱟ ᱵᱚᱱ ᱵᱟᱲᱟᱭᱟ᱾ ᱱᱚᱜᱼᱚᱭ ᱱᱚᱝᱠᱟ ᱟᱹᱰᱤ ᱨᱟᱯᱟᱪᱟᱜ, ᱟᱹᱰᱤ ᱱᱮᱭᱟᱣ ᱛᱟᱯᱟᱢ ᱪᱮ ᱠᱟᱹᱯᱷᱟᱹᱨᱤᱭᱟᱹ ᱪᱟᱞᱟᱜ ᱠᱟᱱᱟ᱾ ᱟᱹᱰᱤ ᱮᱴᱠᱮᱴᱚᱬᱮ ᱡᱟᱸᱜᱮ ᱫᱟᱨᱟᱢ ᱱᱩᱠᱩ ᱛᱟᱞᱟᱨᱮ ᱥᱤᱨᱡᱟᱹᱣ ᱟᱠᱟᱱᱟ᱾ ᱛᱚᱵᱮ ᱱᱚᱣᱟ ᱯᱩᱞᱤᱥ ᱯᱨᱚᱥᱟᱥᱚᱱ ᱦᱮᱡ ᱠᱟᱛᱮ ᱦᱚᱸ ᱥᱮ ᱵᱟᱝ ᱯᱩᱲᱥᱤ ᱢᱟᱹᱡᱷᱤ ᱥᱮᱴᱮᱨ ᱠᱟᱛᱮ ᱦᱚᱸ ᱱᱚᱣᱟ ᱥᱚᱞᱦᱮ ᱞᱮᱠᱟ ᱛᱮᱠᱚ ᱵᱟᱝ ᱧᱮᱞᱚᱜ ᱠᱟᱱᱟ᱾ ᱱᱩᱠᱩ ᱛᱟᱞᱟᱨᱮ ᱡᱮ ᱱᱟᱯᱟᱭᱟᱜ ᱡᱟᱦᱟᱸ ᱥᱚᱢᱟᱫᱷᱟᱱ ᱠᱟᱹᱢᱤ ᱦᱚᱨᱟ ᱵᱟᱝ ᱠᱚ ᱮᱛᱚ ᱫᱟᱲᱮᱭᱟᱜ ᱠᱟᱱᱟ ᱪᱮ ᱵᱟᱝ ᱠᱚ ᱟᱫᱮᱨ ᱫᱟᱲᱮᱭᱟᱜ ᱠᱟᱱᱟ᱾ ᱱᱚᱣᱟ ᱜᱮ ᱢᱤᱫᱴᱤᱡ ᱟᱹᱰᱤ ᱦᱟᱦᱟᱲᱟ ᱟᱵᱚᱣᱟᱜ ᱡᱟᱹᱛᱤ ᱥᱟᱶᱛᱟ ᱫᱷᱚᱨᱚᱢ ᱞᱟᱹᱭ ᱞᱟᱠᱪᱟᱨ ᱚᱞ ᱯᱟᱹᱨᱥᱤ ᱥᱟᱱᱟᱢᱟᱜ ᱛᱟᱞᱟ ᱨᱮᱜᱮ ᱟᱵᱚ ᱛᱮᱦᱮᱧ ᱛᱩᱯᱩᱫ ᱛᱟᱯᱟᱢ ᱛᱮᱜᱮ ᱞᱮᱛᱟᱲ ᱢᱮᱱᱟᱜ ᱟᱠᱟᱫ ᱵᱚᱱᱟ᱾ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱦᱚᱸ ᱟᱵᱚ ᱛᱮᱦᱮᱧ ᱱᱚᱝᱠᱟ ᱜᱮ ᱜᱚᱵᱚᱞ ᱨᱮ ᱢᱮᱱᱟᱜ ᱵᱚᱱᱟ᱾ ᱪᱮᱫᱟᱜ ᱥᱮ ᱱᱚᱣᱟ ᱫᱚ ᱫᱚᱥ ᱚᱠᱚᱭᱮᱢ ᱴᱷᱟᱨᱟᱣᱮᱭᱟ? ᱱᱚᱣᱟ ᱫᱩᱥᱤᱫᱟᱨ ᱫᱚ ᱯᱟᱞᱮᱱ ᱦᱩᱭ ᱫᱟᱲᱮᱭᱟᱜᱼᱟ ᱟᱵᱚ ᱠᱚᱜᱮ ᱠᱟᱱᱟ ᱵᱚᱱ᱾ ᱪᱮᱫᱟᱜ ᱟᱵᱚ ᱥᱟᱶᱛᱟ ᱨᱤᱱ ᱥᱟᱱᱟᱢ ᱡᱟᱭᱜᱟ ᱨᱮᱜᱮ ᱱᱚᱝᱠᱟ ᱟᱵᱚ ᱛᱟᱞᱟ ᱨᱮᱜᱮ ᱱᱮᱭᱟᱣ ᱛᱟᱯᱟᱢ ᱠᱟᱹᱯᱷᱟᱹᱨᱤᱭᱟᱹ ᱥᱤᱨᱡᱟᱹᱜ ᱠᱟᱱᱟ? ᱪᱮᱫᱟᱜ ᱥᱮ ᱱᱚᱣᱟ ᱨᱮᱱᱟᱜ ᱫᱚ ᱦᱩᱭ ᱫᱟᱲᱮᱭᱟᱜᱼᱟ ᱯᱟᱞᱮᱱ ᱩᱭᱦᱟᱹᱨᱟᱹᱧ ᱤᱧ ᱫᱚ ᱟᱵᱚᱣᱟᱜ ᱜᱮᱭᱟᱱ ᱨᱮᱭᱟᱜ ᱪᱮ ᱟᱹᱠᱤᱞ ᱨᱮᱭᱟᱜ ᱚᱵᱷᱟᱵᱽ ᱢᱮᱱᱟᱜᱼᱟ, ᱵᱤᱪᱟᱹᱨ ᱫᱟᱲᱮ, ᱚᱱᱟᱛᱮ ᱟᱵᱚ ᱱᱟᱯᱟᱭ ᱵᱤᱪᱟᱹᱨ ᱵᱟᱝ ᱵᱚ ᱵᱤᱪᱟᱹᱨᱮᱫ ᱛᱮ ᱵᱟᱹᱲᱤᱡ ᱵᱤᱪᱟᱹᱨ ᱵᱚᱱ ᱟᱹᱜᱩᱭᱮᱫ ᱛᱮ ᱥᱟᱢᱟᱝ ᱨᱮ ᱟᱵᱚᱣᱟᱜ ᱛᱤᱥ ᱦᱚᱸ ᱥᱚᱞᱦᱮ ᱪᱮ ᱥᱩᱞᱩᱠ ᱨᱮ ᱵᱟᱝ ᱵᱚ ᱛᱟᱦᱮᱸ ᱫᱟᱲᱮᱭᱟᱜ ᱠᱟᱱᱟ᱾ ᱥᱟᱹᱨᱤᱜᱮ ᱱᱚᱣᱟ ᱛᱮᱦᱮᱧ ᱟᱵᱚ ᱥᱟᱶᱛᱟ ᱨᱮ ᱛᱮᱦᱮᱧ ᱵᱤᱪᱟᱹᱨ ᱛᱮᱜᱮ ᱦᱩᱭ ᱟᱵᱚᱱᱟ᱾ ᱟᱵᱚᱣᱟᱜ ᱵᱷᱩᱞ ᱚᱠᱟᱨᱮ ᱛᱟᱦᱮᱱ ᱠᱟᱱᱟ ᱪᱮ ᱟᱵᱚ ᱚᱠᱟᱨᱮ ᱵᱚ ᱟᱛᱨᱮ ᱵᱟᱹᱜᱤᱭᱮᱫ ᱠᱟᱱᱟ ᱟᱵᱚᱣᱟᱜ ᱛᱟᱲᱟᱢ ᱦᱚᱨ, ᱱᱚᱣᱟ ᱫᱚ ᱛᱟᱭᱚᱢ ᱢᱟᱲᱟᱝ ᱠᱚᱭᱚᱜ ᱠᱟᱛᱮ ᱟᱵᱚ ᱵᱤᱪᱟᱹᱨ ᱛᱮᱜᱮ ᱦᱩᱭ ᱟᱵᱚᱱᱟ᱾ ᱟᱹᱰᱤ ᱩᱥᱟᱹᱨᱟ ᱱᱚᱣᱟ ᱟᱵᱚᱣᱟᱜ ᱥᱟᱶᱛᱟ ᱡᱟᱹᱛᱤ ᱫᱷᱚᱨᱚᱢ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱛᱮᱦᱮᱧ ᱟᱵᱚ ᱚᱱᱟ ᱛᱮᱜᱮ ᱯᱟᱞᱮᱱ ᱛᱮᱦᱮᱧ ᱡᱚᱛᱚ ᱡᱟᱹᱛᱤ ᱠᱷᱚᱱᱟᱜ ᱟᱵᱚ ᱛᱟᱭᱚᱢ ᱨᱮ ᱢᱮᱱᱟᱜ ᱵᱚᱱᱟ᱾ ᱚᱱᱟ ᱞᱤᱧ ᱨᱤᱠᱟᱹᱭᱟ ᱡᱮ ᱟᱵᱚᱣᱟᱜ ᱟᱵᱚ ᱟᱵᱚᱨᱮ ᱵᱟᱝ ᱱᱮᱭᱟᱣ ᱛᱟᱯᱟᱢ ᱠᱟᱛᱮ, ᱵᱟᱝ ᱠᱟᱹᱯᱷᱟᱹᱨᱤ ᱠᱟᱛᱮ ᱟᱵᱚ ᱱᱤᱛᱚᱝ ᱦᱩᱱᱟᱹᱝ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱫᱚ ᱞᱟᱦᱟᱜ ᱥᱮᱫ ᱨᱤᱠᱟᱹ ᱨᱮᱭᱟᱜ ᱞᱟᱹᱠᱛᱤ ᱛᱟᱦᱮᱸ ᱠᱟᱱᱟ᱾ ᱢᱮᱱᱠᱷᱟᱱ ᱞᱟᱦᱟᱜ ᱥᱮᱫ ᱵᱟᱝ ᱫᱤᱥ ᱦᱩᱫᱤᱥ ᱠᱟᱛᱮ ᱟᱵᱚ ᱫᱚ ᱛᱟᱦᱚᱸ ᱯᱟᱹᱪᱷᱞᱟᱹ ᱥᱮᱫ ᱜᱮᱵᱚᱱ ᱯᱟᱹᱪᱷᱞᱟᱹ ᱨᱩᱣᱟᱹᱲᱚᱜ ᱠᱟᱱᱟ᱾ ᱱᱚᱣᱟ ᱫᱚ ᱟᱹᱰᱤ ᱢᱟᱨᱟᱝ ᱞᱟᱡᱟᱯᱟᱲᱟ ᱟᱨ ᱵᱤᱯᱚᱫ ᱨᱮᱱᱟᱜ ᱠᱟᱛᱷᱟ ᱠᱟᱱᱟ᱾ ᱟᱫᱚ ᱢᱟ ᱱᱚᱜᱼᱚᱭ ᱱᱚᱝᱠᱟ ᱧᱮᱞ ᱧᱮᱞ ᱛᱮᱜᱮ ᱠᱩᱞᱦᱩᱰᱤ ᱟᱹᱛᱩ ᱨᱮᱭᱟᱜ ᱵᱟᱨ ᱫᱚᱞ ᱨᱮᱭᱟᱜ ᱱᱮᱭᱟᱣ ᱛᱟᱯᱟᱢ ᱠᱟᱹᱯᱷᱟᱹᱨᱤ ᱨᱮᱭᱟᱜ ᱡᱩᱞᱩᱜ ᱥᱮᱸᱜᱮᱞ ᱫᱚ ᱵᱟᱹᱲᱛᱤ ᱡᱩᱞ ᱤᱫᱤᱭᱮᱱ ᱛᱮ ᱯᱩᱞᱤᱥ ᱯᱨᱚᱥᱟᱥᱚᱱ ᱠᱚᱦᱚᱸ ᱵᱟᱝ ᱠᱚ ᱤᱬᱤᱡ ᱫᱟᱲᱮᱭᱟᱫᱟ ᱟᱨ ᱥᱩᱨ ᱥᱩᱯᱩᱨ ᱯᱩᱲᱥᱤ ᱢᱟᱹᱡᱷᱤ ᱠᱚᱦᱚᱸ ᱥᱚᱞᱦᱮ ᱥᱚᱢᱟᱫᱷᱟᱱ ᱠᱟᱹᱢᱤ ᱦᱚᱨᱟ ᱵᱟᱝ ᱠᱚ ᱛᱚᱨᱟᱣ ᱫᱟᱲᱮᱭᱟᱫᱟ᱾ ᱟᱵᱚ ᱵᱟᱰᱟᱭ ᱱᱚᱣᱟ ᱯᱷᱩᱨᱜᱟᱹᱞ ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ, ᱟᱨ ᱥᱟᱹᱨᱤᱜᱮ ᱛᱮᱦᱮᱧ ᱚᱱᱟ ᱥᱚᱝᱵᱤᱫᱷᱟᱱ ᱨᱮᱭᱟᱜ ᱫᱷᱟᱨᱟ 144 ᱠᱚ ᱞᱟᱹᱜᱩ ᱦᱚᱪᱚ ᱠᱮᱜᱼᱟ ᱱᱚᱣᱟ ᱡᱟᱦᱮᱨ ᱜᱟᱲ ᱫᱷᱚᱨᱚᱢ ᱛᱷᱟᱱ ᱨᱮ, ᱟᱨ ᱵᱚᱞᱚᱱ ᱫᱩᱣᱟᱹᱨ ᱪᱟᱹᱵᱤ ᱩᱨᱤᱡ ᱮᱱᱟ᱾ ᱟᱵᱚ ᱵᱟᱰᱟᱭᱟᱵᱚᱱ ᱱᱚᱣᱟ ᱵᱷᱟᱨᱚᱛ ᱫᱤᱥᱚᱢ ᱨᱮᱫᱚ ᱟᱭᱢᱟ ᱡᱟᱹᱛᱤᱭᱟᱱ ᱫᱷᱚᱨᱚᱢᱟᱱ ᱦᱚᱲ ᱠᱚᱜᱮ ᱢᱮᱱᱟᱜ ᱠᱚᱣᱟ᱾ ᱛᱮᱦᱮᱧ ᱦᱟᱹᱨᱤᱡ ᱩᱱᱠᱩ ᱮᱴᱟᱜ ᱡᱟᱹᱛᱤᱭᱟᱱ ᱫᱷᱚᱨᱚᱢᱟᱱ ᱦᱚᱲ ᱠᱚᱫᱚ ᱯᱟᱞᱮᱱ ᱟᱠᱚᱣᱟᱜ ᱡᱟᱹᱛᱤ ᱫᱷᱚᱨᱚᱢ ᱵᱚᱸᱜᱟ ᱛᱷᱟᱱ ᱨᱮᱫᱚ ᱫᱷᱟᱨᱟ 144 ᱵᱟᱝ ᱠᱚ ᱞᱟᱹᱜᱩ ᱦᱚᱪᱚ ᱟᱠᱟᱫᱼᱟ᱾ ᱟᱨ ᱟᱵᱚ ᱫᱚ ᱛᱮᱦᱮᱧ ᱟᱵᱚ ᱟᱵᱚ ᱜᱮ ᱯᱚᱥᱩ ᱡᱟᱱᱣᱟᱨ ᱠᱚ ᱞᱮᱠᱟ ᱱᱮᱭᱟᱣ ᱛᱟᱯᱟᱢ ᱛᱩᱯᱩᱫ ᱠᱟᱛᱮᱱ ᱟᱵᱚᱣᱟᱜ ᱡᱟᱦᱮᱨ ᱜᱟᱲ ᱫᱷᱚᱨᱚᱢ ᱛᱷᱟᱱ ᱨᱮ ᱟᱵᱚ ᱟᱵᱚ ᱛᱮᱜᱮ ᱫᱷᱟᱨᱟ 144 ᱵᱚ ᱞᱟᱹᱜᱩ ᱦᱚᱪᱚ ᱠᱮᱜᱼᱟ᱾ ᱟᱫᱚ ᱢᱟ ᱩᱭᱦᱟᱹᱨᱚᱜ ᱢᱟ, ᱵᱤᱪᱟᱹᱨᱚᱜ ᱢᱟ ᱡᱮ ᱟᱵᱚᱣᱟᱜ ᱡᱟᱹᱛᱤ ᱥᱟᱶᱛᱟ ᱫᱷᱚᱨᱚᱢ ᱪᱮᱛᱟᱱ ᱨᱮ ᱪᱮ ᱞᱟᱹᱜᱤᱫ ᱛᱮ ᱟᱵᱚ ᱛᱤᱱᱟᱹᱜ ᱱᱟᱯᱟᱭ ᱵᱚ ᱠᱟᱹᱢᱤ ᱠᱟᱜᱼᱟ ᱥᱮ ᱛᱤᱱᱟᱹᱜ ᱵᱟᱹᱲᱤᱡ ᱵᱚ ᱠᱟᱹᱢᱤ ᱠᱟᱜᱼᱟ᱾ ᱱᱚᱣᱟ ᱫᱚ ᱥᱟᱹᱨᱤᱜᱮ ᱯᱟᱞᱮᱱ ᱟᱹᱰᱤ ᱵᱟᱹᱲᱤᱡ ᱟᱨ ᱞᱟᱡᱟᱯᱟᱲᱟ ᱨᱮᱭᱟᱜ ᱠᱟᱛᱷᱟ ᱜᱮ ᱦᱩᱭ ᱟᱠᱟᱱᱟ᱾ ᱛᱚ ᱢᱮᱱᱟᱞᱤᱧ, ᱜᱩᱨᱩ ᱜᱚᱢᱠᱮ ᱛᱟᱹᱠᱤᱱ ᱦᱚᱸᱠᱤᱱ ᱨᱚᱲ ᱞᱮᱫ ᱜᱮᱭᱟ ᱟᱹᱠᱤᱱᱟᱜ ᱡᱤᱭᱚᱱ ᱨᱮ, ᱟᱵᱚ ᱠᱚ ᱪᱮᱸᱜᱷᱟ ᱞᱟᱹᱜᱤᱫ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢᱜᱮᱢ ᱧᱮᱞᱮᱫ, ᱟᱢᱟᱜ ᱡᱟᱹᱛᱤ ᱥᱟᱶᱛᱟ ᱞᱟᱹᱜᱤᱫ, ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞ, ᱟᱢᱜᱮ ᱧᱮᱞ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱢᱟ ᱮᱱᱠᱷᱟᱱ ᱡᱟᱦᱟᱸᱭ ᱠᱚᱵᱚ ᱱᱟᱣᱟ ᱜᱮᱭᱟ, ᱮᱱᱠᱷᱟᱱ ᱪᱮᱱᱮᱞ ᱵᱚ ᱥᱟᱵᱥᱠᱨᱟᱭᱤᱵ ᱠᱟᱜ ᱢᱟ ᱟᱨ ᱜᱷᱟᱱᱴᱤ ᱵᱚ ᱚᱛᱟ ᱛᱚᱨᱟ ᱠᱟᱜ ᱢᱟ᱾ ᱦᱤᱡᱩᱜ ᱠᱟᱱ ᱚᱠᱛᱚ ᱞᱟᱹᱜᱤᱫ ᱵᱷᱤᱰᱤᱭᱳ ᱛᱟᱺᱜᱤ ᱛᱟᱲᱟᱜ ᱨᱮᱵᱚ ᱛᱟᱦᱮᱱ ᱢᱟ᱾ ᱥᱟᱱᱟᱢ ᱠᱚᱜᱮ ᱢᱟ ᱜᱩᱱ ᱢᱟᱱᱟᱣ, ᱞᱟᱥᱟᱬᱦᱮᱫ ᱡᱚᱦᱟᱨ᱾